ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱜᱼᱚᱭ ᱦᱩᱲᱩ ᱫᱟᱞ ᱦᱩᱭᱩᱜ ᱠᱟᱱᱟ ᱟᱨ ᱱᱤᱛᱚᱜ ᱫᱚ ᱛᱤᱠᱤᱱ ᱥᱚᱢᱚᱭ ᱠᱟᱱᱛᱮ ᱫᱟᱠᱟ ᱡᱚᱢ ᱞᱮ ᱡᱤᱨᱟᱹᱣ ᱠᱟᱱᱟ᱾ ᱟᱨ ᱱᱚᱣᱟ ᱡᱤᱨᱟᱹᱣ ᱚᱠᱛᱮ ᱨᱮ ᱤᱧ ᱦᱩᱫᱤᱥ ᱠᱮᱫᱟ ᱡᱮ ᱦᱚᱞᱟ ᱢᱟᱦᱫᱮᱨ ᱠᱷᱚᱱ ᱵᱷᱤᱰᱤᱭᱳ ᱵᱟᱹᱧ ᱟᱯᱞᱳᱰ ᱠᱟᱫᱟ, ᱟᱫᱚ ᱫᱮᱞᱟ ᱛᱮᱦᱮᱧ ᱱᱚᱣᱟ ᱡᱤᱨᱟᱹᱣ ᱥᱚᱢᱚᱭ ᱨᱮ ᱢᱤᱫᱴᱮᱡ ᱵᱷᱤᱰᱤᱭᱳᱧ ᱵᱮᱱᱟᱣᱟ᱾ ᱟᱨ ᱚᱱᱠᱟ ᱞᱮᱠᱟᱛᱮ ᱱᱚᱜᱼᱚᱭ ᱵᱷᱤᱰᱤᱭᱳ ᱵᱮᱱᱟᱣ ᱤᱧ ᱮᱦᱚᱵ ᱮᱱᱟ᱾ ᱟᱫᱚ ᱱᱤᱛᱚᱜ ᱥᱳᱥᱟᱞ ᱢᱤᱰᱤᱭᱟ ᱨᱮ ᱚᱠᱟ ᱜᱩᱨᱞᱟᱹᱣ ᱜᱩᱨᱞᱤ ᱵᱟᱲᱟᱭ ᱠᱟᱱ ᱡᱮ ᱥᱤᱝᱜᱟᱨ ᱢᱚᱧᱡᱩ ᱢᱩᱨᱢᱩ ᱵᱟᱵᱚᱫ ᱛᱮ, ᱚᱠᱟ ᱫᱚ 26 ᱡᱟᱱᱩᱣᱟᱨᱤ 2024 ᱫᱩᱢᱠᱟ ᱨᱮᱭᱟᱜ ᱯᱩᱞᱤᱥ ᱞᱟᱭᱤᱱ ᱨᱮ ᱚᱸᱰᱮ ᱢᱤᱫ ᱦᱚᱲ ᱥᱟᱶ ᱠᱚ ᱯᱷᱳᱴᱳ ᱨᱮ ᱧᱮᱞᱚᱜ ᱠᱟᱱ᱾ ᱟᱫᱚ ᱱᱚᱣᱟ ᱜᱮ ᱟᱫᱚᱢ ᱦᱚᱲ ᱤᱭᱩᱴᱩᱵᱽ ᱨᱮ ᱚᱠᱚᱭ ᱟᱫᱚᱢ ᱦᱚᱲ ᱠᱚ ᱠᱟᱹᱢᱤ ᱠᱟᱱ, ᱱᱩᱠᱩ ᱦᱚᱲ ᱠᱚ ᱢᱮᱱᱮᱫ ᱠᱟᱱᱟ ᱡᱮ ᱱᱩᱭ ᱫᱚ ᱦᱚᱲ ᱠᱟᱱᱟᱭ ᱥᱮ ᱫᱤᱠᱩ ᱠᱚᱲᱟ ᱠᱟᱱᱟᱭ, ᱱᱚᱣᱟ ᱨᱮᱭᱟᱜ ᱪᱮᱫ ᱯᱨᱚᱢᱟᱱ ᱢᱮᱱᱟᱜᱼᱟ? ᱱᱚᱣᱟ ᱫᱚ ᱱᱩᱭ ᱢᱚᱧᱡᱩ ᱢᱩᱨᱢᱩ ᱥᱤᱝᱜᱟᱨ ᱠᱚ ᱚᱯᱚᱢᱟᱱ ᱞᱟᱹᱜᱤᱫ ᱱᱚᱝᱠᱟ ᱦᱟᱱᱠᱟ ᱠᱚ ᱵᱷᱟᱭᱨᱟᱞ ᱫᱟ, ᱚᱱᱟ ᱠᱟᱛᱷᱟ ᱠᱚ ᱨᱚᱲᱮᱫ ᱠᱟᱱᱟ᱾ ᱟᱫᱚ ᱱᱚᱣᱟ ᱞᱟᱹᱜᱤᱫ ᱯᱨᱚᱢᱟᱱ ᱠᱚ ᱠᱷᱚᱡᱚᱜ ᱠᱟᱱᱟ᱾ ᱟᱨ ᱟᱫᱚᱢ ᱦᱚᱲ ᱫᱚ ᱱᱚᱣᱟ ᱨᱮᱭᱟᱜ ᱯᱨᱚᱢᱟᱱ ᱠᱚ ᱢᱮᱱᱮᱫ ᱠᱟᱱᱟ ᱡᱮ ᱦᱚᱸᱜᱼᱚᱭ ᱡᱮ ᱚᱠᱟ ᱵᱷᱤᱰᱤᱭᱳ ᱨᱮ ᱧᱮᱞᱚᱜ ᱠᱟᱱ, ᱱᱩᱭ ᱫᱚᱭ ᱫᱤᱠᱩ ᱠᱟᱱ ᱜᱮᱭᱟ, ᱟᱨ ᱱᱚᱣᱟ ᱜᱮ ᱯᱨᱚᱢᱟᱱ ᱫᱚ ᱡᱮ ᱱᱩᱭ ᱫᱚ ᱫᱤᱠᱩ ᱨᱮ ᱡᱟᱶᱟᱭᱚᱜ ᱠᱟᱱᱟ ᱥᱮ ᱫᱤᱠᱩ ᱠᱚᱲᱟ ᱜᱟᱛᱮ ᱢᱮᱱᱟᱭ ᱛᱟᱭᱟ, ᱱᱚᱝᱠᱟᱱᱟᱜ ᱠᱟᱛᱷᱟ ᱠᱚ ᱨᱚᱲᱮᱫ ᱠᱟᱱᱟ᱾ ᱟᱨ ᱢᱤᱫ ᱵᱟᱨ ᱠᱩᱲᱤ ᱚᱠᱚᱭ ᱫᱚ ᱤᱭᱩᱴᱩᱵᱽ ᱨᱮᱠᱚ ᱠᱟᱹᱢᱤ ᱠᱟᱱ, ᱩᱱᱠᱩ ᱫᱚ ᱠᱚ ᱢᱮᱱᱮᱫ ᱠᱟᱱᱟ ᱡᱮ ᱠᱩᱲᱤ ᱦᱚᱯᱚᱱ ᱦᱚᱸᱜᱼᱚ ᱱᱚᱝᱠᱟ ᱠᱚ ᱚᱯᱚᱢᱟᱱᱮᱫ ᱠᱚᱣᱟ, ᱟᱨ ᱱᱚᱝᱠᱟ ᱚᱯᱚᱢᱟᱱ ᱫᱚ ᱵᱟᱝ ᱡᱟᱹᱨᱩᱲ ᱠᱟᱱᱟ, ᱱᱚᱝᱠᱟᱱᱟᱜ ᱠᱟᱛᱷᱟ ᱠᱚ ᱨᱚᱲᱮᱫ ᱠᱟᱱᱟ᱾ ᱢᱮᱱᱠᱷᱟᱱ ᱤᱧ ᱦᱚᱸ ᱢᱚᱧᱡᱩ ᱢᱩᱨᱢᱩ ᱥᱟᱯᱳᱨᱴ ᱨᱮᱫᱚ ᱵᱟᱹᱧ ᱨᱚᱲ ᱮᱫᱟ, ᱪᱮᱫᱟᱜ ᱡᱮ ᱥᱟᱹᱨᱤᱜᱮ ᱚᱠᱟ ᱯᱨᱚᱢᱟᱱ ᱫᱚ ᱚᱱᱟ ᱠᱟᱱ ᱜᱮᱭᱟ ᱡᱮ ᱚᱠᱟ ᱫᱚ ᱵᱷᱤᱰᱤᱭᱳ ᱨᱮ ᱧᱮᱞᱚᱜ ᱠᱟᱱ, ᱟᱨ ᱩᱱᱤ ᱫᱚᱭ ᱫᱤᱠᱩ ᱠᱟᱱ ᱜᱮᱭᱟ᱾ ᱟᱨ ᱥᱟᱶᱛᱮ ᱟᱭᱢᱟ ᱦᱚᱲ ᱠᱚ ᱱᱚᱣᱟ ᱨᱮᱭᱟᱜ ᱯᱨᱚᱢᱟᱱ ᱦᱚᱸᱠᱚ ᱞᱟᱹᱭ ᱟᱹᱫᱤᱧᱟ ᱡᱮ ᱱᱩᱭ ᱫᱚ ᱞᱟᱦᱟ ᱠᱷᱚᱡ ᱜᱮ ᱫᱤᱠᱩ ᱥᱚᱸᱜᱮ ᱞᱚᱴ ᱜᱷᱚᱴ ᱠᱟᱹᱢᱤ ᱪᱟᱞᱟᱜ ᱠᱟᱱᱟ᱾ ᱟᱨ ᱡᱩᱫᱤ ᱯᱮ ᱢᱮᱱᱮᱫ ᱠᱷᱟᱡ ᱩᱱᱠᱩᱣᱟᱜ, ᱥᱮ ᱩᱱᱠᱩ ᱚᱠᱚᱭ ᱠᱚ ᱢᱮᱱᱮᱫ ᱠᱟᱱ, ᱩᱱᱠᱩ ᱦᱚᱸ ᱤᱧ ᱱᱚᱣᱟ ᱵᱷᱤᱰᱤᱭᱳ ᱨᱮᱧ ᱟᱹᱜᱩ ᱠᱚᱣᱟ᱾ ᱟᱨ ᱦᱮᱸ, ᱟᱨ ᱚᱠᱚᱭ ᱠᱚ ᱤᱭᱩᱴᱩᱵᱽ ᱨᱮᱠᱚ ᱠᱟᱹᱢᱤ ᱠᱟᱱ ᱟᱨ ᱢᱚᱧᱡᱩ ᱢᱩᱨᱢᱩ ᱥᱟᱯᱳᱨᱴ ᱨᱮᱠᱚ ᱨᱚᱲᱮᱫ ᱠᱟᱱ, ᱩᱱᱠᱩ ᱠᱩᱲᱤ ᱠᱚ ᱯᱟᱥᱮᱡ ᱟᱠᱚ ᱦᱚᱸ ᱱᱚᱝᱠᱟ ᱜᱮ ᱮᱴᱟᱜ ᱡᱟᱹᱛ ᱨᱮ, ᱯᱚᱨ ᱡᱟᱹᱛ ᱨᱮ ᱱᱚᱝᱠᱟ ᱞᱚᱴ ᱜᱷᱚᱴ ᱠᱚ ᱠᱟᱹᱢᱤ ᱠᱟᱱᱟ᱾ ᱟᱨ ᱚᱱᱟ ᱞᱮᱠᱟᱛᱮ ᱡᱮ ᱩᱱᱠᱩ ᱚᱠᱚᱭ ᱫᱚ ᱚᱠᱟ ᱞᱮᱠᱟᱭ ᱠᱟᱹᱢᱤ, ᱚᱱᱠᱟᱱ ᱦᱚᱲ ᱜᱮ ᱥᱟᱯᱳᱨᱴᱮᱭᱟ᱾ ᱟᱨ ᱚᱱᱠᱟ ᱞᱮᱠᱟᱛᱮ ᱩᱱᱠᱩ ᱦᱚᱸ ᱡᱮ ᱢᱟᱹᱧᱡᱩ ᱢᱩᱨᱢᱩ ᱚᱠᱟ ᱫᱤᱠᱩ ᱡᱟᱹᱛ ᱨᱮ ᱜᱟᱛᱮ ᱢᱮᱱᱟᱭ ᱛᱟᱭ ᱥᱮ ᱫᱤᱠᱩ ᱡᱟᱹᱛ ᱨᱮ ᱚᱠᱚᱭ ᱡᱟᱶᱟᱭᱚᱜ ᱠᱟᱱ, ᱚᱱᱟ ᱞᱮᱠᱟᱛᱮ ᱢᱟᱹᱧᱡᱩ ᱢᱩᱨᱢᱩ ᱩᱱᱠᱩ ᱠᱚ ᱥᱟᱯᱳᱨᱴ ᱟᱭ ᱠᱟᱱᱟ᱾ ᱪᱮᱫᱟᱜ ᱡᱮ ᱟᱢ ᱚᱠᱟ ᱞᱮᱠᱟᱢ ᱠᱟᱹᱢᱤᱭᱟ, ᱚᱱᱠᱟᱱ ᱦᱚᱲ ᱫᱚ ᱥᱟᱯᱳᱨᱴ ᱟᱭ ᱜᱮᱭᱟᱢ ᱡᱮ ᱤᱧ ᱢᱟ ᱱᱚᱝᱠᱟᱧ ᱠᱟᱹᱢᱤ ᱠᱟᱱ᱾ ᱟᱫᱚ ᱩᱱᱠᱩ ᱠᱚ ᱠᱩᱲᱤ ᱦᱚᱯᱚᱱ ᱠᱚ ᱚᱠᱚᱭ ᱤᱭᱩᱴᱩᱵᱽ ᱠᱚ ᱠᱟᱹᱢᱤ ᱠᱟᱱ ᱥᱮ ᱩᱱᱠᱩ ᱠᱚ ᱢᱟᱹᱧᱡᱩ ᱢᱩᱨᱢᱩ ᱥᱟᱯᱳᱨᱴ ᱨᱮᱠᱚ ᱨᱚᱲᱮᱫ ᱠᱟᱱ, ᱦᱩᱭ ᱫᱟᱲᱮᱭᱟᱜᱼᱟ ᱩᱱᱠᱩ ᱦᱚᱸ ᱢᱟᱹᱧᱡᱩ ᱢᱩᱨᱢᱩ ᱞᱮᱠᱟ ᱮᱴᱟᱜ ᱡᱟᱹᱛ ᱨᱮ ᱚᱱᱠᱟ ᱞᱚᱴ ᱜᱷᱚᱴ ᱠᱟᱹᱢᱤ ᱦᱩᱭ ᱫᱟᱲᱮᱭᱟᱜᱼᱟ᱾ ᱱᱚᱣᱟ ᱫᱚ ᱤᱧᱟᱹᱜ ᱥᱚᱱᱫᱚᱨ ᱛᱮᱧ ᱢᱮᱱᱮᱫ ᱠᱟᱱᱟ, ᱩᱱᱟᱹᱜ ᱯᱨᱚᱢᱟᱬ ᱫᱚ ᱵᱟᱹᱧ ᱮᱢ ᱫᱟᱲᱮᱭᱟᱜ ᱠᱟᱱᱟ᱾ ᱦᱮᱸ, ᱟᱨ ᱦᱚᱸᱜᱼᱚᱭ ᱚᱠᱟ ᱢᱟᱹᱧᱡᱩ ᱢᱩᱨᱢᱩ ᱵᱟᱵᱚᱫ ᱚᱠᱟ ᱵᱷᱤᱰᱤᱭᱳ ᱠᱚ ᱵᱮᱱᱟᱣ ᱠᱟᱱ ᱢᱟᱹᱧᱡᱩ ᱢᱩᱨᱢᱩ ᱵᱤᱨᱳᱫᱷ ᱨᱮ, ᱱᱚᱣᱟ ᱠᱚ ᱥᱟᱶᱛᱮ ᱟᱨᱦᱚᱸ ᱮᱴᱟᱜ ᱮᱴᱟᱜ ᱠᱩᱲᱤ ᱦᱚᱯᱚᱱ ᱠᱚ ᱚᱠᱚᱭ ᱫᱚ ᱯᱚᱨ ᱡᱟᱹᱛ ᱨᱮᱠᱚ ᱡᱟᱶᱟᱭ ᱠᱟᱱᱟ, ᱟᱨ ᱩᱱᱠᱩ ᱠᱚ ᱚᱠᱟ ᱫᱚ ᱮᱥᱴᱤ ᱟᱨᱟᱠᱪᱷᱟᱱ, ᱱᱚᱣᱟ ᱟᱨᱟᱠᱪᱷᱟᱱ ᱠᱷᱚᱡ ᱠᱚ ᱢᱩᱠᱷᱤᱭᱟᱹ ᱥᱮ ᱡᱮᱞᱟ ᱯᱚᱨᱤᱥᱚᱫᱽ ᱮᱢᱟᱱ ᱨᱮ ᱛᱤᱸᱜᱩ ᱠᱟᱛᱮᱫ ᱱᱩᱠᱩ ᱪᱩᱱᱟᱹᱣ ᱥᱮ ᱵᱟᱪᱷᱱᱟᱣ ᱨᱮᱠᱚ ᱡᱤᱛᱟᱹᱣ ᱠᱟᱱᱟ᱾ ᱟᱨ ᱡᱤᱛᱟᱹᱣ ᱠᱟᱛᱮᱫ ᱩᱱᱠᱩ ᱟᱠᱚ ᱚᱠᱟ ᱦᱩᱫᱟᱹ ᱠᱟᱱᱟ, ᱚᱱᱟ ᱦᱩᱫᱟᱹ ᱨᱮᱠᱚ ᱠᱟᱹᱢᱤ ᱠᱟᱱᱟ᱾ ᱢᱮᱱᱠᱷᱟᱱ ᱱᱩᱠᱩ ᱵᱤᱨᱳᱫᱷ ᱨᱮ ᱪᱮᱫᱟᱜ ᱵᱷᱤᱰᱤᱭᱳ ᱵᱟᱠᱚ ᱵᱮᱱᱟᱣ ᱮᱫᱟ? ᱡᱮ ᱱᱩᱠᱩ ᱢᱟ ᱚᱠᱟ ᱥᱟᱱᱛᱟᱞᱟᱜ ᱟᱨᱟᱠᱪᱷᱟᱱ, ᱱᱚᱣᱟ ᱟᱨᱟᱠᱪᱷᱟᱱ ᱠᱷᱚᱡ ᱡᱤᱛᱟᱹᱣ ᱠᱟᱛᱮᱫ ᱚᱠᱚᱭ ᱫᱚ ᱫᱤᱠᱩ ᱯᱩᱥᱤ ᱨᱮ ᱚᱠᱚᱭ ᱩᱱᱠᱩ ᱥᱟᱱᱛᱟᱞ ᱠᱩᱲᱤᱭᱟᱜ ᱚᱠᱟ ᱴᱟᱠᱟ, ᱚᱱᱟ ᱫᱤᱠᱩ ᱯᱩᱥᱤᱭᱟᱜ ᱡᱷᱚᱞᱟ ᱨᱮ ᱵᱚᱞᱚᱜ ᱠᱟᱱᱟ᱾ ᱢᱮᱱᱠᱷᱟᱱ ᱱᱩᱠᱩ ᱵᱤᱨᱳᱫᱷ ᱨᱮ ᱵᱮᱱᱟᱣ ᱡᱟᱹᱨᱩᱲ ᱠᱟᱱᱟ ᱥᱮ ᱱᱩᱠᱩ ᱵᱤᱨᱳᱫᱷ ᱠᱚ ᱡᱟᱹᱨᱩᱲ ᱠᱟᱱᱟ᱾ ᱪᱮᱫᱟᱜ ᱡᱮ ᱢᱟᱹᱧᱡᱩ ᱢᱩᱨᱢᱩ ᱫᱚ ᱢᱤᱫᱴᱮᱡ ᱯᱨᱚᱥᱤᱫᱷ ᱦᱚᱲ, ᱚᱠᱟ ᱥᱤᱝᱜᱟᱨ ᱠᱟᱱᱟᱭ, ᱥᱤᱝᱜᱟᱨ ᱠᱟᱱ ᱠᱷᱟᱹᱛᱤᱨ ᱛᱮᱜᱮ ᱱᱩᱭ ᱜᱮ ᱱᱚᱣᱟ ᱨᱳᱥᱴ ᱴᱟᱭᱤᱯ ᱥᱮ ᱱᱚᱣᱟ ᱵᱤᱨᱳᱫᱷ ᱨᱮ ᱵᱷᱤᱰᱤᱭᱳ ᱵᱮᱱᱟᱣ ᱫᱚ ᱡᱟᱹᱨᱩᱲ ᱠᱟᱱᱟ᱾ ᱢᱮᱱᱠᱷᱟᱱ ᱦᱟᱱᱠᱩ ᱠᱚ ᱵᱟᱵᱚᱫ ᱨᱮᱦᱚᱸ ᱵᱷᱤᱰᱤᱭᱳ ᱵᱮᱱᱟᱣ ᱡᱟᱹᱨᱩᱲ ᱠᱟᱱᱟ᱾ ᱦᱮᱸ, ᱟᱨ ᱤᱧ ᱚᱠᱟ ᱢᱟᱹᱧᱡᱩ ᱢᱩᱨᱢᱩ, ᱱᱚᱣᱟ ᱦᱚᱸ ᱤᱧ ᱫᱚ ᱵᱟᱹᱧ ᱥᱟᱯᱳᱨᱴ ᱟᱭ ᱠᱟᱱᱟ᱾ ᱪᱮᱫᱟᱜ ᱡᱮ ᱱᱚᱝᱠᱟ ᱯᱚᱨ ᱡᱟᱹᱛ ᱨᱮ ᱡᱟᱶᱟᱭᱚᱜ ᱦᱚᱲ ᱫᱚ ᱤᱧ ᱫᱚ ᱵᱟᱹᱧ ᱥᱟᱯᱳᱨᱴ ᱠᱚᱣᱟ᱾ ᱟᱨ ᱚᱠᱟ ᱥᱟᱹᱨᱤᱭᱟᱜ ᱠᱟᱱᱟ, ᱚᱱᱟ ᱥᱟᱹᱨᱤᱭᱟᱜ ᱨᱮᱜᱮ ᱤᱧ ᱫᱚᱧ ᱛᱟᱲᱟᱢᱟ ᱥᱮ ᱥᱟᱹᱨᱤᱭᱟᱜ ᱜᱮ ᱤᱧ ᱫᱚᱧ ᱦᱮᱸᱭᱟᱜᱼᱟ᱾ ᱟᱨ ᱱᱚᱣᱟ ᱥᱟᱹᱨᱤᱭᱟᱜ ᱨᱮᱫᱚ ᱵᱟᱹᱧ ᱢᱮᱱ ᱫᱟᱲᱮᱭᱟᱜᱼᱟ ᱡᱮ ᱱᱚᱣᱟ ᱫᱚ ᱵᱟᱝ, ᱡᱮ ᱱᱩᱭ ᱫᱚ ᱠᱚ ᱯᱷᱟᱥᱟᱣ ᱫᱮᱭᱟ ᱥᱮ ᱱᱩᱭ ᱫᱚᱠᱚ ᱵᱷᱟᱭᱨᱟᱞ ᱫᱮᱭᱟ, ᱱᱩᱭ ᱫᱚ ᱟᱹᱣᱲᱤᱭᱟᱜ ᱛᱮ ᱚᱠᱟ ᱫᱚ ᱥᱮᱨᱮᱧ ᱟᱹᱰᱤ ᱥᱚᱨᱚᱥᱮ ᱵᱟᱲᱟᱭᱟ ᱥᱮ ᱟᱹᱰᱤ ᱢᱚᱡᱽ ᱮ ᱵᱟᱲᱟᱭᱟ, ᱚᱱᱟ ᱤᱭᱟᱹᱛᱮ ᱱᱩᱭ ᱠᱚ ᱚᱯᱚᱢᱟᱱᱮ ᱠᱟᱱᱟ᱾ ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱚᱠᱟ ᱯᱨᱚᱢᱟᱱ ᱧᱮᱞᱚᱜ ᱠᱟᱱᱟ, ᱚᱠᱟ ᱵᱷᱤᱰᱤᱭᱳ ᱨᱮ ᱧᱮᱞᱚᱜ ᱠᱟᱱ, ᱟᱨ ᱱᱚᱣᱟ ᱫᱚ ᱥᱟᱹᱨᱤᱭᱟᱜ ᱠᱟᱱ ᱜᱮᱭᱟ᱾ ᱟᱨ ᱡᱩᱫᱤ ᱥᱟᱹᱨᱤᱭᱟᱜ ᱵᱟᱝ ᱛᱟᱦᱮᱱ ᱠᱷᱟᱡ, ᱱᱩᱭ ᱟᱡ ᱤᱭᱩᱴᱤᱭᱩᱵᱽ ᱥᱮ ᱯᱷᱮᱥᱵᱩᱠ ᱮᱢᱟᱱ ᱨᱮ ᱟᱡ ᱮ ᱞᱟᱹᱭ ᱠᱮᱭᱟ ᱡᱮ ᱱᱚᱣᱟ ᱫᱚ ᱵᱟᱝ ᱠᱟᱱᱟ ᱱᱚᱝᱠᱟᱱ ᱠᱟᱛᱷᱟ ᱫᱚ᱾ ᱟᱨ ᱚᱱᱟ ᱨᱮᱭᱟᱜ ᱟᱡ ᱮ ᱞᱟᱹᱭ ᱥᱟᱯᱷᱟ ᱠᱮᱭᱟ᱾ ᱢᱮᱱᱠᱷᱟᱱ ᱱᱤᱛ ᱦᱟᱹᱵᱤᱡ ᱱᱩᱭᱟᱜ ᱡᱟᱦᱟᱱ ᱠᱷᱚᱡᱽ ᱠᱷᱚᱵᱚᱨ ᱥᱮ ᱱᱩᱭᱟᱜ ᱠᱟᱛᱷᱟ ᱠᱚ ᱵᱟᱝ ᱟᱸᱡᱚᱢᱚᱜ ᱠᱟᱱᱟ᱾ ᱟᱨ ᱚᱱᱠᱟ ᱞᱮᱠᱟᱛᱮ ᱦᱚᱸᱜᱼᱚᱭ ᱱᱚᱣᱟ ᱠᱟᱱ ᱜᱮᱭᱟ ᱟᱥᱚᱞ ᱯᱨᱚᱢᱟᱱ ᱠᱚᱫᱚ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱤᱱᱠᱟ ᱜᱮ᱾ ᱢᱟ ᱥᱟᱱᱟᱢ ᱠᱚ ᱡᱚᱦᱟᱨ᱾